ᱪᱮᱫᱟᱜ ᱥᱮ ᱮ ᱥᱩᱥᱤᱞ ᱵᱟᱹᱵᱩ᱾ ᱮ ᱥᱩᱥᱤᱞ ᱵᱷᱟᱭᱟ᱾ ᱦᱳᱭ, ᱦᱳᱭ᱾ ᱦᱳᱭ, ᱯᱷᱳᱴᱳ ᱠᱮᱢᱮᱨᱟ ᱵᱟᱹᱵᱩ᱾ ᱱᱟᱛᱮ, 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 ᱠᱮᱢᱮᱨᱟᱭ ᱵᱤᱱ᱾ ᱵᱟᱭ ᱧᱮᱧᱮᱞᱟ ᱵᱟᱝ ᱠᱟᱱᱟ᱾ ᱴᱷᱤᱠ ᱜᱮᱭᱟ᱾ ᱵᱟᱭ ᱦᱩᱭᱩᱜ ᱠᱟᱱᱟ, ᱟᱨᱚ ᱧᱟᱢᱚᱜᱼᱟ᱾ ᱟᱨᱚ᱾ ᱪᱚᱥᱢᱟ ᱠᱚ᱾ ᱟᱣᱟᱡᱽ ᱟᱛᱮ ᱱᱟᱜ ᱵᱟᱭ ᱥᱩᱵᱤᱫᱷᱟ᱾ ᱚᱠᱟ ᱠᱷᱟᱹᱛᱤᱨ ᱠᱟᱱᱟ? ᱚᱱᱟ ᱠᱷᱟᱹᱛᱤᱨ ᱠᱟᱱᱟ᱾ ᱟᱣᱟᱡᱽ ᱫᱚ ᱚᱰᱚᱠᱚᱜᱼᱟ ᱵᱟᱠᱷᱟᱱ᱾ ᱡᱟᱦᱟᱸ ᱠᱚ ᱞᱟᱹᱠᱛᱤ ᱚᱸᱰᱮ ᱠᱷᱚᱱ ᱜᱮ ᱱᱟᱜ ᱚᱱᱟ ᱫᱚ ᱤᱭᱟᱹ ᱦᱤᱡᱩᱜ ᱠᱟᱱᱟ᱾ ᱠᱟᱱᱟ, ᱚᱱᱟ ᱥᱟᱢᱟᱝ ᱧᱮᱞ ᱞᱟᱹᱜᱤᱫ ᱛᱮ ᱪᱚᱥᱢᱟ ᱢᱟᱱᱮ ᱚᱱᱟ ᱫᱚ ᱪᱚᱥᱢᱟ ᱵᱟᱵᱚᱱ ᱟᱫᱚ ᱚᱱᱟ ᱴᱷᱟᱹᱣᱠᱟᱹ ᱞᱟᱹᱭ ᱟᱠᱚ ᱢᱮᱥᱮ, ᱚᱱᱟ ᱪᱚᱥᱢᱟ ᱫᱚ ᱪᱮᱫ ᱧᱩᱛᱩᱢ? ᱴᱷᱤᱠᱟᱹ ᱜᱮ, ᱴᱷᱤᱠᱟᱹ ᱜᱮ᱾ ᱴᱷᱤᱠᱟᱹ ᱜᱮ, ᱴᱷᱤᱠᱟᱹ ᱜᱮ᱾ ᱚᱱᱟ ᱫᱚ ᱯᱟᱹᱦᱤᱞ ᱠᱷᱚᱱ ᱜᱮᱵᱚ ᱵᱟᱲᱟᱭ ᱜᱮᱭᱟ᱾ ᱪᱚᱥᱢᱟ ᱫᱚ ᱞᱟᱜᱟᱜ ᱜᱮᱭᱟ᱾ ᱞᱟᱜᱟᱜ ᱜᱮᱭᱟ᱾ ᱦᱳᱭ᱾ ᱛᱚᱵᱮ ᱮᱱᱟᱝ ᱫᱚᱢ ᱧᱮᱞ ᱜᱮᱭᱟ᱾ ᱦᱳᱭ᱾ ᱟᱡ ᱢᱟ ᱦᱚᱨᱚᱜ ᱩᱰᱩᱠ ᱠᱟᱱᱟᱭ ᱥᱮ᱾ ᱵᱚᱦᱚᱜ ᱠᱚ ᱤᱭᱟᱹ ᱪᱟᱵᱟ ᱟᱠᱟᱱᱟ, ᱡᱷᱩᱞᱟᱹ ᱪᱟᱵᱟ ᱟᱠᱟᱱᱟ᱾ ᱯᱚᱨᱮ ᱛᱮᱵᱚᱱ ᱪᱚᱥᱢᱟ᱾ ᱦᱳᱭ, ᱵᱟᱝ᱾ ᱠᱟᱹᱢᱤ ᱠᱟᱹᱢᱤ ᱛᱮ ᱮᱦᱚᱵ ᱨᱮᱜᱮ ᱪᱚᱥᱢᱟ ᱫᱚ ᱫᱚᱨᱠᱟᱨ᱾ ᱵᱟᱠᱷᱟᱱ ᱢᱩᱪᱟᱹᱫ᱾ ᱛᱟᱞᱟ ᱨᱮᱫᱚ ᱦᱟᱸᱜ ᱪᱚᱥᱢᱟ ᱫᱚ ᱵᱟᱭ᱾ ᱟᱪᱪᱷᱟ, ᱦᱤᱡᱩᱜ ᱠᱟᱱᱟ, ᱦᱤᱡᱩᱜ ᱠᱟᱱᱟ ᱯᱨᱟᱭ ᱱᱟᱜ᱾ ᱢᱤᱫ ᱫᱷᱟᱣ᱾ ᱢᱟᱲᱟᱝ ᱨᱮ ᱪᱚᱥᱢᱟ ᱠᱟᱛᱮ ᱟᱹᱨᱩᱵᱚᱜ ᱢᱮ᱾ ᱟᱪᱪᱷᱟ, ᱚᱱᱟ ᱦᱚᱸ ᱴᱷᱤᱠ ᱜᱮᱭᱟ᱾ ᱱᱚᱣᱟ ᱢᱩᱪᱟᱹᱫ ᱨᱮᱜᱮ ᱴᱷᱤᱠ ᱜᱮᱭᱟ᱾ ᱟᱪᱪᱷᱟ, ᱢᱟᱹᱡᱷᱤ ᱵᱟᱵᱟ, ᱵᱟᱲᱦᱟᱣ ᱤᱫᱤᱭᱟ, ᱦᱳᱭ᱾ ᱢᱟ ᱤᱱᱟᱹᱠᱷᱟᱱ ᱟᱯᱮ ᱠᱩᱫᱩᱢ ᱤᱫᱤ ᱯᱮ᱾ ᱡᱟᱦᱟᱸ ᱟᱹᱞᱤᱧᱟᱜ ᱞᱟᱹᱭ ᱩᱛᱟᱹᱨ ᱢᱮᱱᱟᱜᱼᱟ, ᱚᱱᱟ ᱜᱮ᱾ ᱯᱨᱚᱛᱷᱚᱢᱚᱛᱚ ᱫᱚ ᱦᱟᱸᱜ ᱡᱟᱦᱮᱨ ᱫᱟᱨᱮ, ᱜᱚᱴᱟ ᱡᱟᱦᱮᱨ᱾ ᱫᱚ ᱛᱤᱱᱟᱹᱜ ᱜᱚᱴᱟ ᱪᱮᱫ ᱞᱮᱠᱟ ᱵᱚᱱ ᱮᱢᱚᱜᱼᱟ, 1 ᱴᱟᱠᱟ ᱢᱮᱱᱟᱜᱼᱟ, ᱪᱮᱫ ᱨᱮᱱᱟᱜ ᱢᱮᱱᱟᱜᱼᱟ, 8 ᱟᱱᱟ, 10 ᱴᱟᱠᱟ, ᱡᱟᱦᱟᱸ ᱜᱮ ᱟᱫᱚ ᱱᱤᱛᱚᱝ ᱢᱟ ᱱᱟᱦᱟᱜ ᱟᱱᱟ ᱨᱮᱢᱟ ᱵᱟᱹᱱᱩᱜ ᱟᱹᱱᱤᱡ᱾ ᱚᱱᱟ ᱫᱚ ᱜᱚᱴᱟ ᱪᱟᱠ᱾ ᱜᱚᱴᱟ ᱪᱟᱠ᱾ ᱦᱳᱭ, 4 ᱟᱱᱟ ᱯᱮ ᱧᱟᱢ ᱫᱟᱲᱮᱭᱟᱜ ᱠᱷᱟᱱ ᱫᱚ ᱴᱷᱤᱠ ᱜᱮᱭᱟ᱾ ᱜᱚᱴᱟ ᱦᱟᱴ, ᱜᱚᱴᱟ ᱦᱟᱴ ᱠᱟᱱᱟ᱾ ᱢᱤᱢᱤᱫ ᱴᱷᱤᱭᱟᱹᱜ ᱫᱚ ᱵᱟᱝᱟ, ᱱᱚᱰᱮ ᱡᱟᱦᱟᱸᱭ ᱢᱮᱱᱮᱜᱼᱟ, ᱚᱱᱟ ᱢᱤᱢᱤᱫ ᱴᱷᱤᱭᱟᱹᱜ ᱫᱚ ᱟᱞᱚᱵᱤᱱ ᱢᱮᱱᱟ᱾ ᱢᱟᱨᱟᱝ ᱢᱟᱹᱡᱷᱤ ᱟᱨ ᱦᱩᱰᱤᱧ ᱢᱟᱹᱡᱷᱤ᱾ ᱦᱟᱯᱮ, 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 ᱦᱟᱯᱮ᱾ ᱢᱟᱨᱟᱝ ᱢᱟᱹᱡᱷᱤ ᱟᱨ ᱦᱩᱰᱤᱧ ᱢᱟᱹᱡᱷᱤ᱾ ᱱᱩᱠᱤᱱ ᱚᱱᱟ ᱜᱚᱴᱟ ᱪᱟᱠ ᱜᱮ᱾ ᱟᱫᱚ ᱡᱟᱦᱟᱸ ᱞᱮᱠᱟ ᱡᱮᱢᱚᱱ ᱜᱚᱴᱟ ᱪᱟᱠ ᱛᱟᱹᱠᱤᱱ ᱦᱟᱹᱴᱤᱧ ᱜᱟᱱᱚᱜᱼᱟ᱾ ᱚᱱᱠᱟ ᱫᱷᱟᱨᱟ᱾ ᱦᱳᱭ, ᱦᱳᱭ᱾ ᱧᱟᱯᱟᱢ ᱠᱚ ᱥᱚᱲᱮ ᱥᱩᱛᱟᱹᱢ ᱛᱮ ᱱᱟᱦᱟᱜ ᱵᱚᱱ ᱛᱚᱞᱚᱜᱼᱟ᱾ ᱦᱳᱭ᱾ ᱵᱟᱭ ᱢᱮᱱᱚᱜᱚᱜᱼᱟ᱾ ᱵᱟᱭ ᱢᱮᱱᱚᱜᱚᱜᱼᱟ ᱚᱱᱟ ᱫᱚ᱾ ᱦᱳᱭ᱾ ᱪᱚᱥᱢᱟ ᱵᱟᱹᱵᱤᱱ ᱦᱚᱨᱚᱜ ᱟᱠᱟᱫᱼᱟ ᱚᱱᱟ᱾ ᱟᱯᱮ ᱜᱮ ᱱᱟᱦᱟᱜ ᱯᱮ ᱮᱦᱚᱵ ᱟᱠᱟᱫᱟ᱾ ᱟᱞᱮ ᱫᱚᱠᱚ ᱵᱩᱡᱷᱟᱹᱣ ᱠᱮᱫ ᱞᱮᱭᱟ᱾ ᱟᱞᱮ ᱫᱚ ᱵᱟᱞᱮ, ᱟᱞᱮ ᱫᱚ ᱚᱱᱟ ᱛᱮᱜᱮ ᱞᱮ ᱪᱮᱫ ᱟᱞᱮ ᱞᱮ ᱜᱩᱥᱟᱹᱣ ᱦᱚᱪᱚ ᱞᱮᱱᱟ ᱥᱮ᱾ ᱱᱩᱭ ᱫᱚ ᱢᱚᱪᱟ ᱵᱚᱱᱫᱚ ᱟᱠᱟᱫ ᱜᱮᱭᱟ ᱱᱩᱭ ᱫᱚ᱾ ᱤᱭᱟᱨ ᱯᱚᱨᱮ ᱫᱚ ᱢᱮᱨᱩ ᱯᱮ ᱴᱷᱮᱸᱜᱟ᱾ 5 ᱜᱩᱥᱟᱹ᱾ 5 ᱜᱩᱥᱟᱹ᱾ 5 ᱜᱩᱥᱟᱹ᱾ 1 ᱜᱩᱥᱟᱹ ᱫᱚ ᱵᱟᱝ᱾ ᱢᱚᱬᱮ ᱜᱚᱴᱮᱡ᱾ ᱵᱟᱝ ᱡᱚᱢ ᱠᱚᱫᱚ ᱵᱟᱝ, ᱚᱱᱟ ᱱᱤᱭᱟᱹ ᱠᱚᱨᱮ ᱫᱚ ᱵᱟᱠᱚ ᱢᱟᱱᱟᱣᱟ᱾ ᱢᱮᱱᱟᱠᱚ᱾ ᱵᱩᱱᱩᱢ ᱵᱟᱲᱣᱟ᱾ ᱵᱩᱱᱩᱢ ᱵᱟᱲᱣᱟ᱾ ᱩᱱᱠᱩ ᱚᱱᱟ ᱵᱟᱠᱚ ᱢᱮᱱᱟ᱾ ᱱᱤᱛᱚᱜ ᱫᱚ ᱵᱩᱱᱩᱢ ᱵᱟᱨᱣᱟ ᱠᱟᱱᱟ ᱠᱚ ᱛᱚ᱾ ᱴᱚᱞᱟ ᱯᱟᱲᱟ ᱨᱮ ᱟᱹᱰᱤ ᱠᱚ ᱥᱟᱸᱜᱮ ᱜᱮᱭᱟ᱾ ᱱᱤᱭᱟᱹ ᱠᱚᱨᱮ ᱫᱚ ᱢᱟᱹᱡᱷᱤ ᱠᱚ ᱩᱱᱠᱩ ᱦᱩᱱᱟᱹᱝ᱾ ᱜᱚᱲᱚᱢ ᱵᱩᱲᱦᱤ ᱠᱟᱱᱟ᱾ ᱦᱳᱭ, ᱜᱚᱲᱚᱢ ᱦᱟᱲᱟᱢ, ᱜᱚᱲᱚᱢ ᱵᱩᱲᱦᱤ᱾ ᱜᱟᱛᱮ ᱥᱩᱯᱩᱨ ᱫᱩᱣᱟᱹᱨ ᱠᱚ ᱜᱟᱛᱮ ᱠᱚ᱾ ᱵᱟᱝ ᱫᱚ ᱵᱟᱵᱚᱱ ᱮᱢ ᱠᱚ ᱫᱟᱲᱮᱭᱟᱜᱼᱟ᱾ ᱫᱟᱨᱮ᱾ ᱟᱫᱚ ᱟᱯᱮ ᱥᱮᱫ ᱠᱷᱚᱱ ᱜᱮ ᱯᱟᱥᱮᱡ ᱡᱟᱦᱟᱸ ᱠᱚᱞᱮ ᱦᱳᱭ᱾ ᱮᱛᱚᱢ ᱵᱟᱲᱟ᱾ ᱱᱤᱛᱚᱜ ᱵᱚᱨᱛᱚᱢᱟᱱ ᱢᱮᱱᱟᱭᱟ᱾ ᱦᱳᱭ, ᱢᱟᱲᱟᱝ ᱫᱚ ᱤᱭᱟᱹ ᱠᱟᱱᱟ, 12 ᱵᱷᱟᱹᱨᱤ ᱱᱚᱣᱟ ᱠᱚᱫᱚ ᱢᱤᱫ ᱫᱷᱟᱣ ᱛᱮ ᱢᱟ᱾ ᱢᱤᱫ ᱫᱷᱟᱣ ᱛᱮᱜᱮ? ᱦᱳᱭ, ᱦᱳᱭ᱾ ᱟᱨ ᱱᱚᱣᱟ ᱜᱮ ᱟᱨᱥᱟᱞ ᱢᱟᱨᱥᱟᱞ ᱠᱚ ᱡᱟᱦᱟᱱᱟᱜ ᱜᱮ ᱮᱢᱟᱭ ᱵᱤᱱ᱾ ᱱᱚᱣᱟ ᱢᱟ ᱯᱮᱨᱮᱡ ᱟᱠᱟᱱᱟ᱾ ᱦᱚᱸ, ᱯᱮᱨᱮᱡ ᱟᱠᱟᱱᱟ᱾ ᱯᱮᱨᱮᱡ ᱫᱚ ᱵᱟᱝ᱾ ᱥᱩᱱᱩᱢ ᱜᱮ ᱱᱟᱦᱟᱜ᱾ ᱦᱳᱭ, ᱢᱮᱱᱟᱜᱼᱟ ᱵᱟᱹᱱᱩᱜ ᱟᱹᱱᱤᱡ᱾ ᱦᱳᱭ, ᱦᱳᱭ᱾ ᱯᱟᱛᱟ ᱨᱮ᱾ ᱯᱟᱛᱟ ᱨᱮ᱾ ᱚᱠᱟ ᱞᱮᱠᱟᱛᱮ ᱦᱩᱭᱩᱜᱼᱟ? ᱛᱟᱭᱚᱢ ᱢᱟᱲᱟᱝ᱾ ᱦᱳᱭ, ᱧᱮᱞ ᱧᱮᱞ ᱯᱮ᱾ ᱤᱱᱟᱹ ᱛᱮᱵᱚᱱ ᱦᱮᱡ ᱟᱠᱟᱱᱟ᱾ ᱦᱮᱸ, ᱧᱮᱞ ᱞᱟᱹᱜᱤᱫ ᱛᱮ᱾ ᱦᱳᱭ᱾ ᱛᱚᱵᱮ ᱟᱹᱜᱩ ᱟᱠᱟᱫᱼᱟ᱾ ᱟᱯᱮ ᱠᱚ ᱥᱟᱵ ᱯᱮᱭᱟ ᱵᱟᱝᱠᱷᱟᱱ᱾ ᱦᱚᱲᱢᱚ ᱢᱟ ᱪᱤᱠᱟᱹᱬ ᱜᱮ ᱛᱟᱦᱮᱱᱟ, ᱞᱚᱨᱟ ᱞᱟᱜᱟᱣ ᱞᱮᱱᱠᱷᱟᱱ ᱜᱮ ᱛᱚ ᱦᱩᱭᱮᱱᱟ᱾ ᱚᱱᱟ ᱢᱟ ᱠᱟᱛᱷᱟ ᱠᱟᱱ ᱜᱮ ᱫᱟᱫᱟ, ᱫᱚ ᱵᱟᱠᱚ ᱧᱮᱞ ᱠᱷᱟᱱ, ᱦᱮᱸ? ᱵᱟᱠᱚ ᱧᱮᱞ ᱠᱷᱟᱱ ᱪᱤᱠᱟᱹ ᱠᱚ ᱴᱷᱤᱠᱟᱹᱭᱟ? ᱧᱮᱞᱟᱢ ᱛᱚᱵᱮ ᱥᱮᱢ ᱴᱷᱤᱠᱟᱹᱭᱟ᱾ ᱮᱥᱮᱫ ᱠᱚᱜᱼᱟ, ᱮᱥᱮᱫ ᱠᱚᱜᱼᱟ᱾ आप हमको भेजे थे क्या? हम देख ले रहे हैं। हाँ, हाँ, ठीक, ᱦᱮᱱᱟᱜᱼᱟ, ᱦᱮᱱᱟᱜᱼᱟ᱾ ᱟᱫᱚ ᱵᱟᱝ, ᱞᱟᱹᱭ ᱨᱮᱭᱟᱜ ᱢᱟ ᱤᱱᱟᱹᱜ ᱜᱮ ᱫᱚᱨᱠᱟᱨ᱾ ᱥᱟᱸᱜᱮ ᱦᱚᱲ ᱠᱚ ᱦᱤᱥᱟᱹᱵ ᱨᱮ ᱢᱟᱨᱟᱝ ᱛᱤᱱᱟᱹᱜ ᱢᱮᱱᱟᱜᱼᱟ ᱱᱚᱰᱮ? ᱪᱮᱫ ᱞᱮᱠᱟ ᱪᱟᱞᱟᱣ ᱮᱱᱟ? ᱤᱫᱤᱭᱟ, ᱚᱱᱟ ᱫᱚ ᱟᱯᱮ ᱯᱮ ᱵᱟᱲᱟᱭᱟ᱾ ᱟᱞᱮ ᱫᱚᱞᱮ ᱮᱢᱟ ᱯᱮ ᱠᱟᱱᱟ, ᱮᱢᱟ ᱯᱮ, ᱮᱢᱟ ᱯᱮ᱾ ᱦᱳᱭ, ᱦᱳᱭ᱾ ᱵᱟᱝᱜᱮ, ᱡᱟᱦᱟᱸᱭ ᱤᱭᱟᱹ ᱠᱟᱱᱟ, ᱡᱩᱫᱤ ᱦᱟᱸᱰᱮ ᱥᱮᱱ ᱠᱟᱛᱮ ᱱᱟᱦᱟᱜ ᱞᱮ ᱧᱟᱢᱟ, ᱮᱱᱠᱷᱟᱱ ᱫᱚ ᱱᱟᱦᱟᱜ ᱟᱯᱚᱥ ᱟᱯᱮ᱾ ᱱᱚᱰᱮ ᱜᱮ ᱤᱱᱟᱹ ᱫᱚ ᱫᱚᱨᱫᱟᱢ ᱨᱮᱜᱮ ᱠᱟᱹᱡ᱾ ᱟᱵᱚ ᱫᱚ ᱦᱟᱛᱟᱣ ᱠᱚ᱾ ᱡᱩᱫᱤ ᱢᱟᱠᱚ ᱪᱚᱨᱟ ᱠᱚ ᱥᱮ ᱚᱲᱮᱡ ᱠᱚ ᱛᱟᱦᱮᱱ ᱠᱷᱟᱱ᱾ ᱤᱱᱟᱹᱜᱮ ᱱᱟᱦᱟᱜ᱾ ᱫᱚᱨᱠᱟᱨ ᱤᱱᱟᱹᱜ ᱜᱮ ᱥᱮ᱾ ᱦᱚᱸ, ᱴᱷᱤᱠ ᱜᱮᱭᱟ᱾ ᱵᱟᱠᱷᱟᱱ ᱡᱚᱛᱚ ᱰᱟᱹᱨ ᱞᱟᱜᱟᱣ ᱠᱚ ᱞᱟᱲᱠᱟ ᱞᱮᱠᱟ ᱛᱷᱚᱲᱤ ᱦᱩᱭᱩᱜᱼᱟ᱾ ᱵᱟᱨᱭᱟ ᱜᱮ᱾ ᱜᱟᱞᱢᱟᱨᱟᱣ ᱠᱚ, ᱜᱟᱞᱢᱟᱨᱟᱣ ᱠᱚ᱾ ᱦᱳᱭ, ᱢᱚᱬᱮ ᱜᱚᱴᱟᱝ ᱢᱤᱫᱴᱮᱱ᱾ ᱞᱮᱠᱷᱟ ᱥᱩᱢᱩᱝ ᱢᱟ ᱞᱮᱠᱷᱟ ᱥᱩᱢᱩᱝ᱾ 100 ᱴᱟᱠᱟ ᱱᱚᱰᱮ᱾ ᱢᱟ ᱞᱮᱠᱷᱟ, ᱦᱳᱭ᱾ ᱦᱳᱭ, ᱧᱮᱞ ᱯᱮ, ᱧᱮᱞ ᱯᱮ᱾ ᱵᱟᱭ ᱦᱩᱭᱩᱜ ᱠᱟᱱᱟ᱾ ᱵᱟᱝ, ᱪᱮᱠ ᱫᱚ ᱫᱚᱨᱠᱟᱨ᱾ ᱢᱮᱱᱟᱜ ᱠᱚ ᱠᱷᱟᱡ ᱫᱚ, ᱢᱮᱱᱟᱜ ᱠᱚ ᱠᱷᱟᱱ ᱫᱚ ᱴᱷᱤᱠ ᱜᱮᱭᱟ᱾ ᱦᱳᱭ, ᱜᱟᱱᱚᱜ ᱠᱷᱟᱡ ᱫᱚ᱾ ᱱᱚᱰᱮ ᱧᱮᱞ ᱵᱤᱱ ᱛᱷᱚᱲᱟ, ᱯᱩᱛᱷᱤ ᱥᱴᱤ ᱞᱮᱠᱷᱟᱭ ᱵᱤᱱ, ᱮᱱᱠᱷᱟᱱ ᱴᱷᱤᱠ ᱜᱮᱭᱟ, ᱴᱷᱤᱠ ᱜᱮᱭᱟ ᱛᱚ᱾ ᱴᱷᱤᱠ ᱜᱮᱭᱟ᱾ ᱢᱮᱱᱟᱜ, ᱢᱮᱱᱟᱜ, ᱢᱮᱱᱟᱜ᱾ ᱫᱟᱹᱲᱟ ᱵᱮᱥ ᱴᱷᱤᱠ ᱧᱮᱞᱚᱜ᱾ ᱵᱟᱨᱭᱟ ᱟᱹᱠᱤᱱ ᱫᱩᱱᱩᱢ ᱫᱟᱱᱟᱝ ᱠᱩᱸᱫᱽᱨᱤ, ᱠᱩᱸᱫᱽᱨᱤ᱾ ᱚᱱᱟ ᱥᱟᱶᱛᱮ ᱨᱚᱛᱚᱱ ᱠᱩᱸᱫᱽᱨᱤ, 12 ᱯᱟᱹᱭ᱾ ᱫᱩᱱᱩᱢ ᱫᱟᱱᱟᱝ ᱠᱩᱸᱫᱽᱨᱤ᱾ ᱜᱩᱸᱫᱽᱨᱤ᱾ ᱞᱚᱴᱟ ᱠᱩᱢᱟᱨᱤ ᱟᱨ ᱥᱮᱨ ᱵᱩᱞᱩᱝ᱾ ᱢᱩᱨᱞᱤ ᱠᱚ ᱧᱮᱞ ᱧᱟᱢ ᱵᱤᱱ᱾ ᱢᱩᱨᱞᱤ ᱠᱚ ᱧᱮᱞ ᱧᱟᱢ ᱵᱤᱱ᱾ ᱚᱨᱚᱝ ᱧᱚᱜ ᱯᱮ᱾ ᱢᱩᱨᱞᱤ ᱠᱚ ᱚᱨᱚᱝ ᱧᱚᱜ ᱯᱮ᱾ ᱥᱟᱰᱮᱭᱟ ᱵᱟᱭ ᱥᱟᱰᱮᱭᱟ, ᱵᱟᱭ ᱥᱟᱰᱮᱭᱟ᱾ ᱛᱟᱭᱚᱢ ᱛᱮ ᱵᱟᱠᱷᱟᱱ ᱦᱟᱸᱰᱮ ᱦᱟᱸᱜ ᱵᱟᱯᱮ ᱢᱮᱱᱟ, ᱦᱮᱸ? ᱵᱟᱭ ᱥᱟᱰᱮ ᱠᱟᱱᱟ ᱵᱟᱠᱷᱟᱱ ᱫᱚ᱾ ᱟᱯᱚᱥ ᱠᱟᱜ ᱯᱮ ᱵᱟᱝᱠᱷᱟᱱ ᱦᱟᱸᱜ᱾ ᱪᱟᱞᱟᱣ ᱮᱱᱟ, ᱪᱟᱞᱟᱣ ᱠᱟᱱᱟ, ᱪᱟᱞᱟᱣ ᱠᱟᱱᱟ᱾ ᱧᱮᱞ ᱯᱮ, ᱧᱮᱞ ᱯᱮ, ᱧᱮᱞ ᱯᱮ, ᱧᱮᱞ ᱯᱮ᱾ ᱥᱤᱥᱤ ᱫᱚ ᱯᱳᱭᱞᱳ᱾ ᱯᱳᱭᱞᱳ ᱨᱮᱫᱚ ᱪᱮᱫᱟᱜ ᱥᱤᱥᱤ ᱫᱚ ᱧᱟᱢᱟ? ᱯᱳᱭᱞᱳ ᱫᱚ ᱚᱱᱟ ᱫᱚ ᱤᱭᱟᱹᱭᱮᱱᱟ, ᱠᱚᱬᱟᱭᱮᱱᱟ᱾ ᱠᱚᱬᱟ᱾ ᱯᱳᱭᱞᱳ ᱨᱮ᱾ ᱠᱚᱬᱟ ᱨᱮ᱾ ᱯᱳᱭᱞᱳ ᱞᱮ ᱢᱮᱱ ᱞᱮ, ᱟᱫᱚ ᱠᱚᱬᱟ᱾ ᱥᱮ ᱱᱚᱣᱟ ᱠᱚ ᱛᱟᱵᱚᱱ ᱧᱮᱞ ᱠᱮᱫᱟ᱾ ᱟᱫᱚ ᱱᱚᱣᱟ ᱢᱟ ᱱᱟᱦᱟᱜ ᱵᱟᱪᱷᱱᱤ ᱨᱮᱢᱟ ᱱᱟᱦᱟᱜ ᱵᱟᱞᱚ ᱯᱟᱹᱭᱞᱟᱹ ᱠᱮᱜᱼᱟ ᱞᱮ᱾ ᱟᱯᱮ ᱡᱩᱫᱤ ᱯᱮ ᱥᱚᱝ ᱠᱟᱜ᱾ ᱵᱟᱝ, ᱟᱯᱮ ᱧᱮᱞ ᱯᱮ᱾ ᱦᱳᱭ, ᱧᱮᱞ ᱯᱮ᱾ ᱟᱞᱮ ᱢᱟ ᱯᱟᱪᱮᱫ ᱠᱚᱢ ᱜᱮᱭᱟ᱾ ᱦᱳᱭ᱾ ᱧᱮᱞ ᱯᱮ, ᱛᱚᱵᱮ ᱛᱚᱵᱮ ᱴᱷᱤᱠᱟᱹᱭᱟ᱾ ᱧᱮᱞ ᱯᱮ, ᱪᱟᱣᱞᱮ ᱠᱟᱱᱟ ᱥᱮ ᱵᱟᱝ? ᱵᱟᱝ ᱠᱟᱱᱟ, ᱦᱳᱭ, ᱚᱱᱟ ᱦᱚᱸ᱾ ᱦᱳᱭ᱾ ᱡᱟᱭᱦᱳᱠ᱾ ᱧᱮᱞ ᱯᱮ, ᱥᱚᱝ ᱯᱮ᱾ ᱚᱱᱟ ᱫᱚ ᱟᱯᱮᱭᱟᱜ ᱠᱟᱹᱢᱤ ᱠᱟᱱᱟ᱾ ᱯᱟᱹᱭᱠᱟᱹᱨᱤ ᱫᱚ ᱩᱱᱤ ᱫᱚ ᱡᱟᱦᱟᱸ ᱠᱟᱛᱮ ᱮᱢᱟᱢ ᱠᱟᱱᱟᱭ, ᱟᱢ ᱜᱟᱦᱟᱠ ᱫᱚ ᱦᱟᱛᱟᱣᱮᱫ ᱫᱚ ᱧᱮᱞ ᱦᱩᱭᱩᱜᱼᱟ ᱢᱟ᱾ ᱦᱳᱭ᱾ ᱧᱮᱞ ᱦᱚᱸ ᱥᱚᱝ ᱦᱚᱸ ᱦᱩᱭᱩᱜᱼᱟ᱾ ᱚᱱᱟᱜᱮ ᱵᱷᱟᱜᱮ ᱥᱤᱵᱤᱞᱟ ᱱᱟᱜ ᱥᱚᱲᱮ᱾ ᱠᱟᱴᱟᱣ ᱩᱛᱟᱹᱨᱚᱜᱼᱟ ᱠᱚ᱾ ᱦᱮᱸ᱾ ᱨᱩᱴᱤ ᱨᱩᱴᱤ ᱡᱚᱢ ᱞᱮᱠᱷᱟᱱ ᱜᱮ ᱯᱷᱩᱨᱛᱤ ᱵᱩᱡᱷᱟᱹᱜᱼᱟ᱾ ᱦᱟᱹᱛᱤ ᱡᱩᱫᱤ ᱡᱚᱢ ᱞᱮᱠᱷᱟᱱ ᱞᱚᱝᱠᱟ ᱰᱟᱣᱱᱟ ᱠᱚ ᱢᱮᱱᱟ ᱠᱚ᱾ ᱦᱮᱸ ᱪᱮ? ᱦᱳᱭ, ᱫᱷᱩᱛᱤ ᱠᱟᱛᱮ ᱜᱮ ᱪᱮᱴᱟᱜᱟᱭ᱾ ᱵᱟᱭ ᱟᱫᱚ ᱵᱟᱭ ᱟᱫᱚ᱾ ᱟᱞᱮ ᱜᱮ ᱯᱮ ᱢᱮᱱ ᱟᱠᱟᱫ, ᱟᱞᱮ ᱱᱚᱝᱠᱟ ᱠᱟᱛᱮ ᱞᱮ ᱦᱟᱛᱟᱣᱟ᱾ ᱟᱪᱪᱷᱟ, ᱱᱤᱛᱚᱜ ᱫᱚ ᱟᱹᱣᱨᱤ ᱯᱩᱨᱟᱹᱜᱼᱟ, ᱟᱹᱣᱨᱤ ᱯᱩᱨᱟᱹᱜᱼᱟ᱾ ᱡᱟᱦᱟᱸ ᱵᱚᱱ ᱮᱨᱟ ᱛᱮ ᱚᱱᱟ ᱱᱟᱜ ᱟᱹᱣᱨᱤ ᱯᱩᱨᱟᱹᱜᱼᱟ᱾ ᱵᱟᱹᱵᱩ, ᱟᱹᱜᱩᱭᱟ, ᱪᱟᱞᱟᱜ ᱢᱮ᱾ ᱥᱩᱢᱩᱝ ᱜᱤᱧ ᱢᱮᱛᱟᱭ ᱠᱟᱱᱟ, ᱟᱫᱚ ᱱᱚᱣᱟ ᱥᱩᱢᱩᱝ ᱜᱮ ᱪᱮ ᱟᱨᱚ ᱢᱤᱫᱴᱮᱱ ᱵᱟᱨᱭᱟ ᱢᱮᱱᱟᱜᱼᱟ᱾ ᱦᱤᱲᱤᱧ ᱠᱮᱫ ᱥᱮ᱾ ᱵᱷᱟᱜᱮ ᱥᱟᱶᱛᱮ᱾ ᱩᱱᱟᱹᱜ ᱢᱟᱨᱟᱝ ᱩᱛᱟᱹᱨ ᱦᱚᱲ ᱪᱮ ᱵᱟᱹᱦᱩ ᱠᱚᱲᱟ ᱠᱚ ᱛᱟᱵᱟᱠ ᱠᱚ ᱵᱟᱦᱨᱮ ᱠᱚᱨᱮ ᱟᱹᱪᱩᱨ ᱵᱟᱲᱟᱭ ᱠᱟᱱᱟ᱾ ᱦᱳᱭ, ᱦᱳᱭ, ᱚᱱᱟᱜᱮ᱾ ᱟᱹᱜᱩᱭ ᱱᱟ, ᱟᱹᱜᱩᱭ ᱱᱟ᱾ ᱵᱩᱞᱩᱝ ᱚᱱᱟ ᱫᱚ ᱦᱩᱭᱱᱟ᱾ ᱦᱳᱭ, ᱦᱳᱭ᱾ ᱟᱨ ᱢᱤᱫᱴᱮᱡ ᱪᱟᱵᱟ᱾ ᱟᱨ ᱨᱩᱣᱟᱹᱲ ᱦᱤᱡᱩᱜ ᱚᱲᱟᱜ᱾ ᱦᱟᱯᱮ, ᱦᱟᱯᱮ᱾ ᱦᱟᱯᱮ ᱢᱮᱱᱟᱜ ᱜᱮᱭᱟ᱾ ᱩᱱᱟᱹᱜ ᱞᱚᱜᱚᱱ ᱜᱮ ᱥᱟᱹᱛᱚᱜᱼᱟ᱾ ᱛᱚᱵᱮ, ᱠᱳᱱᱳ ᱠᱤ, ᱛᱚᱵᱮ, ᱱᱤᱛᱚᱝ ᱪᱚᱥᱢᱟ ᱫᱚ ᱟᱹᱣᱨᱤ ᱥᱮᱴᱮᱨᱚᱜ᱾ ᱮᱠᱫᱚᱢ᱾ ᱛᱟᱦᱮᱱ ᱢᱮ, ᱨᱟᱹᱥᱠᱟᱹ ᱨᱚᱢᱚᱡᱽ ᱨᱮᱜᱮ ᱵᱚᱱ ᱛᱟᱦᱮᱱᱟ᱾ ᱪᱚᱥᱢᱟ ᱫᱚ ᱯᱮ ᱵᱟᱭ ᱠᱟᱜᱼᱟ ᱥᱮ ᱪᱮᱫ ᱞᱮᱠᱟ? ᱟᱫᱚ ᱢᱟᱹᱡᱷᱤ ᱵᱟᱵᱟ ᱠᱚ ᱢᱮᱱᱟ᱾ ᱡᱟᱦᱟᱸ ᱵᱟᱠᱚ ᱢᱮᱱᱟ ᱢᱟᱹᱡᱷᱤ ᱵᱟᱵᱟ ᱵᱟᱦᱟ ᱵᱟᱜᱟᱱ ᱨᱮ ᱡᱟᱦᱟᱸ ᱛᱚᱣᱟ ᱫᱟᱨᱮ ᱵᱟᱦᱟ, ᱟᱞᱮ ᱞᱮ ᱵᱟᱦᱟ ᱦᱟᱨᱟ ᱞᱮᱫᱟ᱾ ᱟᱨ ᱱᱤᱛᱚᱜ ᱟᱹᱵᱤᱱ ᱞᱮ ᱨᱚᱦᱚᱭᱟᱫ ᱵᱤᱱᱟ᱾ ᱟᱨ ᱚᱱᱟ ᱨᱮᱱᱟᱝ ᱡᱟᱦᱟᱸ ᱜᱮ ᱚᱱᱟ ᱠᱚᱦᱚᱸ ᱞᱮ ᱧᱟᱢ ᱠᱮᱭᱟ᱾ ᱟᱫᱚ ᱱᱤᱛ ᱫᱚ ᱵᱟᱠᱚ ᱢᱮᱱᱟ, ᱛᱚᱣᱟ ᱫᱟᱨᱮ ᱫᱚ ᱟᱹᱵᱤᱱ ᱞᱤᱧ ᱨᱚᱦᱚᱭᱟᱫ ᱵᱤᱱᱟ, ᱟᱹᱵᱤᱱ ᱜᱮ ᱡᱚᱜᱟᱣ ᱡᱚᱛᱚᱱ ᱠᱟᱛᱮ ᱵᱟᱦᱟ ᱡᱚ ᱦᱚᱪᱚᱭ ᱵᱤᱱ ᱟᱨ ᱥᱚᱝᱥᱟᱨ ᱨᱮ ᱱᱟᱯᱟᱭ ᱜᱮ ᱛᱟᱦᱮᱱ᱾ ᱟᱨ ᱱᱤᱭᱟᱹ ᱠᱟᱛᱷᱟ ᱠᱚᱜᱮ ᱡᱮᱢᱚᱱ ᱟᱞᱮ ᱢᱟᱹᱡᱷᱤ ᱠᱚ ᱟᱨ ᱥᱟᱛᱷᱤ ᱠᱚᱫᱚ ᱟᱞᱚᱯᱮ ᱵᱟᱲᱟᱭ ᱦᱚᱪᱚ ᱞᱟᱹᱭ ᱟᱯᱮ ᱜᱮᱭᱟᱞᱮ, ᱢᱟᱱᱮ, ᱦᱳᱭ᱾ ᱨᱟᱹᱯᱩᱫ ᱫᱚ ᱵᱚᱱ ᱧᱟᱢᱟ, ᱡᱚ ᱦᱚᱪᱚᱭᱟᱵᱚᱱ᱾ ᱴᱮᱥᱴᱟᱭᱟᱵᱚᱱ, ᱴᱮᱥᱴᱟᱭᱟᱵᱚᱱ᱾ ᱡᱚᱛᱚ ᱦᱚᱲ ᱛᱮᱜᱮ᱾ ᱵᱟᱵᱚᱱ ᱪᱟᱜᱟᱲ ᱦᱚᱪᱚᱣᱟᱜᱼᱟ᱾ ᱥᱟᱵ ᱟᱹᱠᱤᱱ ᱢᱮ, ᱢᱟᱹᱡᱷᱤ ᱵᱟᱵᱟ ᱠᱤᱱ ᱫᱚ ᱵᱟᱝ ᱥᱟᱵ ᱢᱮ᱾ ᱢᱟᱥᱮ, ᱜᱤᱞᱟᱹᱥ ᱚᱠᱟ ᱠᱚ ᱠᱷᱟᱹᱞᱤ ᱠᱚ ᱢᱮᱱᱟᱜᱼᱟ? ᱦᱟᱛᱮ ᱜᱚᱢᱠᱮ᱾ ᱵᱟᱸᱠ ᱫᱚ, ᱵᱟᱸᱠ ᱫᱚ ᱧᱤᱫᱟᱹ ᱧᱤᱫᱟᱹᱭ ᱫᱟᱬᱟᱱᱟ, ᱵᱟᱸᱠ ᱫᱚ, ᱵᱟᱸᱠ ᱫᱚ ᱛᱟᱞᱟ ᱧᱤᱫᱟᱹᱭ ᱫᱟᱬᱟᱱᱟ, ᱵᱟᱸᱠ ᱫᱚ, ᱵᱟᱸᱠ ᱫᱚ ᱨᱚᱴᱮ ᱯᱷᱟᱹᱲᱤ ᱢᱮᱱᱛᱮ, ᱵᱟᱸᱠ ᱫᱚ, ᱵᱟᱸᱠ ᱫᱚ ᱥᱩᱲᱟᱹᱭ ᱥᱚᱜᱟ ᱠᱮ᱾ ᱚᱠᱚᱭ ᱦᱚᱲ ᱠᱚ ᱵᱚᱞᱚᱭᱮᱱᱟ ᱦᱳ, ᱵᱟᱹᱲᱤ ᱵᱟᱵᱮᱨ ᱪᱮᱛᱟᱱ ᱛᱮ, ᱵᱟᱹᱲᱤ ᱵᱟᱵᱮᱨ ᱟᱲᱟᱥ ᱞᱟᱛᱟᱨ ᱛᱮ᱾ ᱚᱠᱚᱭ ᱦᱚᱲ ᱠᱚ ᱵᱚᱞᱚᱭᱮᱱᱟ ᱦᱳ, ᱵᱟᱹᱲᱤ ᱵᱟᱵᱮᱨ ᱟᱲᱟᱥ ᱞᱟᱛᱟᱨ ᱛᱮ᱾ ᱦᱚᱲ ᱠᱚ ᱵᱚᱞᱚᱭᱮᱱᱟ ᱦᱳ, ᱵᱟᱹᱫᱤ ᱵᱟᱵᱮᱨ ᱪᱮᱛᱟᱱ ᱛᱮ, ᱵᱟᱹᱫᱤ ᱵᱟᱵᱮᱨ ᱟᱲᱟᱥ ᱞᱟᱛᱟᱨ ᱛᱮ᱾ ᱢᱩᱨᱢᱩ ᱦᱚᱲ ᱠᱚ ᱵᱚᱞᱚᱭᱮᱱᱟ ᱦᱳ, ᱵᱟᱹᱫᱤ ᱵᱟᱵᱮᱨ ᱪᱮᱛᱟᱱ ᱛᱮ, ᱵᱟᱹᱫᱤ ᱵᱟᱵᱮᱨ ᱟᱲᱟᱥ ᱞᱟᱛᱟᱨ ᱛᱮ᱾ ᱚᱠᱚᱭ ᱦᱚᱲ ᱪᱷᱟᱢᱰᱟ ᱞᱟᱛᱟᱨ ᱞᱟᱛᱟᱨ ᱛᱮ ᱛᱤ ᱫᱚ ᱱᱟᱛᱟ ᱜᱟᱢᱮᱨᱮ ᱢᱟᱞᱟ ᱧᱮᱞᱮ ᱢᱟᱞᱟ ᱫᱚᱭ᱾ ᱛᱤ ᱫᱚ ᱱᱟᱛᱟ ᱜᱟᱢᱮᱨᱮ ᱢᱟᱞᱟ ᱧᱮᱞᱮ ᱢᱟᱞᱟ᱾ ᱞᱟᱛᱟᱨ ᱞᱟᱛᱟᱨ ᱛᱮ ᱛᱤ ᱫᱚ ᱱᱟᱛᱟ ᱜᱟᱢᱮᱨᱮ ᱢᱟᱞᱟ ᱧᱮᱞᱮ ᱢᱟᱞᱟ᱾ ᱛᱤ ᱫᱚ ᱱᱟᱛᱟ ᱜᱟᱢᱮᱨᱮ ᱢᱟᱞᱟ ᱧᱮᱞᱮ ᱢᱟᱞᱟ᱾ ᱢᱟᱞᱟ ᱢᱩᱫᱟᱹᱢ ᱫᱚᱭ ᱨᱚᱲᱟ ᱥᱮ ᱞᱟᱭᱟᱭ, ᱨᱚᱲᱟ ᱥᱮ ᱞᱟᱭᱟᱭ᱾ ᱢᱟᱞᱟ ᱢᱩᱫᱟᱹᱢ ᱫᱚᱭ ᱡᱤᱣᱤ ᱨᱟᱲᱮ, ᱨᱟᱲᱮ᱾ ᱢᱟᱞᱟ ᱢᱩᱫᱟᱹᱢ ᱫᱚᱭ ᱡᱤᱣᱤ ᱨᱟᱲᱮ᱾ ᱢᱟᱞᱟ ᱢᱩᱫᱟᱹᱢ ᱫᱚᱨᱮ ᱨᱚᱲᱟ ᱪᱮ ᱞᱟᱸᱫᱟᱭᱟ, ᱨᱚᱲᱟ ᱪᱮ ᱞᱟᱸᱫᱟᱭ᱾ ᱢᱟᱞᱟ ᱢᱩᱫᱟᱹᱢ ᱫᱚᱨᱮ ᱡᱤᱣᱤ ᱨᱟᱲᱮ, ᱡᱤᱣᱤ ᱨᱟᱲᱮ᱾ ᱢᱟᱞᱟ ᱢᱩᱫᱟᱹᱢ ᱫᱚᱨᱮ ᱡᱤᱣᱤ ᱨᱟᱲᱮ᱾ ᱦᱟᱛᱟᱢᱟᱠᱚ, ᱦᱟᱛᱟᱢᱟᱠᱚ, ᱡᱤᱣᱤ ᱨᱟᱲᱮ᱾ ᱡᱷᱤᱯᱤᱨ ᱡᱷᱤᱯᱤᱨ ᱫᱟᱜ ᱛᱮ ᱥᱤᱛᱟᱹ ᱱᱟᱞᱟ ᱜᱟᱰᱟ ᱛᱤᱨᱤ ᱵᱟᱱᱟ ᱠᱟᱱᱟ ᱫᱚ᱾ ᱥᱤᱛᱟᱹ ᱱᱟᱞᱟ ᱜᱟᱰᱟ ᱛᱤᱨᱤ ᱵᱟᱱᱟ ᱠᱟᱱᱟ ᱫᱚ᱾ ᱛᱤᱨᱭᱳ ᱛᱮᱞᱟᱝ ᱡᱚᱜᱟ ᱡᱚᱜᱟᱭᱟ, ᱵᱟᱱᱟᱢ ᱛᱮᱞᱟᱝ ᱡᱚᱜᱟ ᱡᱚᱜᱟᱭᱟ, ᱥᱩᱛᱤ ᱥᱩᱛᱤ ᱫᱟᱨᱮ ᱫᱚ ᱵᱟᱞᱟᱝ ᱱᱟᱲᱟᱜᱚ, ᱥᱩᱛᱤ ᱥᱩᱛᱤ ᱫᱟᱨᱮ ᱫᱚ ᱵᱟᱞᱟᱝ ᱱᱟᱲᱟᱜᱚ᱾ ᱟᱫᱚ ᱦᱳᱭ, ᱡᱟᱠ, ᱡᱟᱠᱤ ᱥᱮᱫᱟᱭ ᱦᱟᱯᱲᱟᱢ ᱠᱚ᱾ ᱟᱫᱚ ᱦᱮᱸ, ᱪᱮ ᱩᱱ, ᱦᱳᱭ, ᱱᱤᱭᱟᱹ ᱯᱚᱨᱮ ᱫᱚ ᱚᱱᱟ ᱯᱷᱤᱱᱤᱥᱤᱝ ᱨᱮᱭᱟᱜ᱾ ᱡᱤᱯᱤᱨ ᱡᱤᱯᱤᱨ ᱫᱟᱜ ᱛᱮ ᱥᱤᱛᱟᱹ ᱱᱟᱞᱟ ᱜᱟᱰᱟ ᱫᱷᱤᱨᱤ ᱵᱟᱱᱟ ᱠᱟᱱᱟ ᱫᱚ, ᱥᱤᱛᱟᱹ ᱱᱟᱞᱟ ᱜᱟᱰᱟ ᱫᱷᱤᱨᱤ ᱵᱟᱱᱟ ᱠᱟᱱᱟ ᱫᱚ᱾ ᱛᱤᱨᱭᱳ ᱛᱮᱞᱟᱝ ᱡᱚᱠᱟ ᱡᱚᱠᱟᱭᱟ, ᱵᱟᱱᱟᱢ ᱛᱮᱞᱟᱝ ᱡᱚᱠᱟ ᱡᱚᱠᱟᱭᱟ, ᱥᱩᱛᱤ ᱥᱩᱛᱤ ᱫᱟᱨᱮ ᱫᱚ ᱵᱟᱞᱟᱝ ᱱᱟᱲᱟᱜᱚ, ᱵᱟᱞᱟᱝ ᱱᱟᱲᱟᱜᱚ, ᱥᱩᱛᱤ ᱥᱩᱛᱤ ᱫᱟᱨᱮ ᱫᱚ ᱵᱟᱞᱟᱝ ᱱᱟᱲᱟᱜᱚ᱾